Hello, handshake. Hello, ᱢᱚᱦᱟᱨᱟᱡᱽ, ᱪᱮᱫ ᱪᱤᱠᱟᱹᱭᱮᱫ ᱟᱢ ᱚᱸᱰᱮ? ᱦᱤᱡᱩᱜ᱾ ᱟᱨ ᱢᱮᱫ ᱞᱟᱹᱜᱤᱫ ᱦᱚᱸ ᱵᱮᱥ ᱜᱮᱭᱟ᱾ ᱦᱮᱸ, ᱵᱮᱥ ᱜᱮᱭᱟ, ᱦᱚᱲᱢᱚ ᱠᱚ ᱞᱟᱹᱜᱤᱫ ᱦᱚᱸ ᱵᱮᱥ ᱟᱹᱱᱤᱡ, ᱞᱟᱡ ᱞᱟᱹᱜᱤᱫ ᱦᱚᱸ, ᱯᱮᱴᱚ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫᱼᱟ ᱞᱤᱧ᱾ ᱟᱨ ᱟᱹᱛᱩ ᱨᱮᱜᱮ ᱢᱮᱱᱟᱜ ᱞᱤᱧᱟ ᱱᱟᱦᱟᱜ᱾ ᱛᱟᱞᱟᱨᱮ ᱵᱟᱨ ᱫᱤᱱ ᱵᱷᱤᱰᱤᱭᱳ ᱵᱟᱝ ᱥᱩᱴ ᱟᱠᱟᱹᱧ, ᱢᱟᱱᱮ ᱫᱚᱢᱮ ᱞᱟᱸᱜᱟ ᱪᱟᱵᱟ ᱞᱮᱱᱟᱹᱧ, ᱛᱚ ᱠᱟᱹᱴᱤᱡ ᱦᱚᱲᱢᱚ ᱠᱚ ᱨᱮᱥᱴ ᱞᱟᱹᱜᱤᱫ ᱟᱨ ᱵᱟᱨ ᱫᱤᱱ ᱜᱟᱱ ᱵᱷᱤᱰᱤᱭᱳ ᱵᱟᱝ ᱥᱩᱴ ᱟᱠᱟᱹᱧ᱾ ᱛᱮᱦᱮᱧ ᱠᱷᱚᱱ ᱟᱵᱟᱨ ᱵᱷᱤᱰᱤᱭᱳ ᱮᱛᱚᱦᱚᱵ ᱠᱮᱜᱼᱟᱹᱧ᱾ ᱟᱨ ᱛᱮᱦᱮᱧ ᱥᱮᱛᱟᱜ ᱥᱮᱛᱟᱜ ᱵᱮᱨᱮᱫ ᱠᱟᱛᱮ ᱱᱚᱣᱟ ᱠᱚ ᱡᱷᱚᱛᱚ ᱯᱩᱪᱷᱟᱹ ᱦᱩᱭ ᱠᱟᱹᱧ, ᱠᱤᱱᱛᱩ ᱚᱱᱟ ᱫᱚ ᱥᱩᱴ ᱫᱚ ᱵᱟᱝ ᱫᱟᱲᱮ ᱠᱟᱹᱧ᱾ ᱛᱚ ᱱᱤᱛᱚᱜ ᱠᱷᱚᱱ ᱯᱷᱟᱭᱱᱟᱞᱤ ᱮᱛᱚᱦᱚᱵ ᱠᱮᱜᱼᱟᱹᱧ᱾ ᱟᱨ ᱱᱤᱛᱚᱜ ᱠᱟᱹᱴᱤᱡ ᱪᱩᱞᱩᱝ ᱪᱟ ᱵᱮᱱᱟᱣᱤᱧ᱾ ᱛᱚ ᱪᱟ ᱵᱮᱱᱟᱣ ᱠᱟᱛᱮ ᱤᱧ ᱦᱚᱸ ᱧᱩᱭᱟᱹᱧ ᱟᱨ ᱟᱭᱳ ᱦᱚᱸᱭ ᱮᱢᱟᱹᱧ ᱱᱟᱦᱟᱜ᱾ ᱟᱭᱳ ᱱᱤᱛᱚᱜ ᱠᱟᱹᱴᱤᱡ ᱨᱚᱠᱚᱡ ᱥᱟᱞᱟᱭᱮᱫ ᱟᱭ, ᱚᱱᱟ ᱦᱚᱸ ᱫᱮᱠᱷᱟᱭ ᱯᱮᱭᱟᱹᱧ ᱱᱟᱦᱟᱜ᱾ ᱛᱚ ᱪᱚᱞᱚ ᱤᱧ ᱪᱟ ᱵᱮᱱᱟᱣ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ ᱟᱯᱮ ᱥᱟᱞᱟᱜ ᱨᱚᱯᱚᱲ ᱞᱟᱹᱜᱤᱫ᱾ ᱛᱚ ᱧᱮᱞ ᱛᱟᱵᱚᱱ ᱯᱮ, ᱯᱩᱨᱟᱹ ᱥᱮᱛᱟᱜ ᱥᱮᱛᱟᱜ ᱟᱭᱳ ᱪᱷᱩᱴᱟᱹᱣ ᱠᱟᱱᱟᱭ ᱨᱚᱠᱚᱡ ᱥᱟᱞᱟ ᱞᱟᱹᱜᱤᱫ᱾ ᱟᱨ ᱰᱮᱞᱤ ᱤᱧ ᱫᱚ ᱨᱚᱠᱚᱡ ᱩᱛᱩ ᱡᱚᱢᱮᱫ ᱟᱹᱧ, ᱟᱹᱛᱩ ᱨᱮ ᱢᱮᱱᱟᱹᱧ ᱛᱚ ᱱᱤᱛᱚᱜ ᱨᱚᱠᱚᱡ, ᱠᱟᱴᱠᱚᱢ, ᱛᱟᱨᱯᱚᱨᱮ ᱦᱟᱹᱠᱩ, ᱪᱮᱫ ᱠᱚᱪᱚ ᱡᱚᱢ ᱦᱚᱪᱚᱧ ᱠᱟᱱᱟᱭ᱾ ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱛᱮᱦᱮᱧ ᱫᱚ ᱪᱮᱫ ᱥᱟᱞᱟ ᱨᱮᱥᱤᱯᱤ? ᱛᱮᱦᱮᱧ ᱫᱚ ᱢᱟᱸᱡᱟ ᱟᱨ ᱯᱩᱨᱟᱹᱭ ᱰᱚᱱᱴᱷᱟ ᱟᱨ ᱚᱱᱮ ᱱᱚᱴᱤᱭᱟᱹ ᱟᱲᱟᱜ᱾ ᱚ ᱦᱚᱸ, ᱛᱮᱦᱮᱧ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱴᱮᱥᱴᱤ ᱦᱩᱭᱩᱜ ᱞᱟᱹᱜᱤᱫ᱾ ᱟᱲᱟᱜ, ᱠᱟᱭᱨᱟ ᱢᱟᱸᱡᱟ, ᱟᱵᱟᱨ ᱰᱟᱸᱴᱷᱟ, ᱟᱨ ᱱᱚᱜᱼᱚᱭ ᱱᱚᱱᱛᱮ ᱨᱮ ᱜᱚᱝᱜᱷᱟ ᱦᱚᱸ ᱠᱚᱴᱮᱡ ᱠᱟᱛᱮ ᱫᱚᱦᱚ ᱟᱠᱟᱫ᱾ ᱟᱨ ᱢᱩᱡ ᱢᱟ ᱦᱮᱡ ᱮᱱᱟ᱾ ᱢᱩᱡ ᱫᱚ ᱦᱮᱡ ᱮᱱᱟ, ᱥᱟᱞᱟ ᱠᱚ᱾ ᱱᱚᱜᱼᱚᱭ᱾ ᱱᱩᱠᱩ ᱫᱚ ᱨᱚᱠᱚᱡ ᱡᱚᱢ ᱞᱮᱠᱚ ᱠᱷᱟᱡ ᱱᱩᱠᱩ ᱫᱚ ᱯᱮᱴᱚ ᱛᱷᱚᱸᱰᱟᱜᱼᱟ ᱟᱨ ᱵᱷᱤᱴᱟᱢᱤᱱ ᱦᱩᱭᱩᱜᱼᱟ᱾ ᱟᱨ ᱱᱩᱠᱩ ᱫᱚ ᱫᱤᱱ ᱠᱚ ᱡᱚᱢ ᱞᱮᱠᱚ ᱠᱷᱟᱱ ᱪᱮᱫ ᱦᱚᱸ ᱵᱟᱝ ᱠᱷᱟᱨᱟᱯᱟ᱾ ᱟᱨ ᱢᱮᱫ ᱞᱟᱹᱜᱤᱫ ᱫᱚ ᱵᱮᱥ ᱜᱮᱭᱟ᱾ ᱦᱳᱭ, ᱢᱮᱫ ᱠᱚ ᱞᱟᱹᱜᱤᱫ ᱦᱚᱸ ᱵᱮᱥ ᱞᱟᱹᱜᱤᱫ, ᱵᱮᱥ ᱜᱮᱭᱟ, ᱦᱚᱲᱢᱚ ᱠᱚ ᱞᱟᱹᱜᱤᱫ ᱦᱚᱸ ᱵᱮᱥ ᱟᱹᱱᱤᱡ, ᱞᱟᱡ ᱞᱟᱹᱜᱤᱫ ᱦᱚᱸ ᱯᱮᱴᱚ ᱮᱠᱫᱚᱢ ᱞᱟᱡ ᱜᱚᱨᱚᱢ ᱠᱚᱜ ᱫᱚ, ᱯᱮᱴᱚ ᱛᱷᱚᱱᱰᱟᱜ ᱱᱚᱣᱟ ᱠᱚ ᱡᱚᱢ ᱞᱮᱠᱚ ᱠᱷᱟᱱ᱾ ᱚᱱᱟ ᱠᱷᱟᱹᱛᱤᱨ ᱛᱮ ᱟᱢᱟᱜ ᱢᱮᱫ ᱫᱚ ᱮᱠᱷᱚᱱ ᱟᱹᱣᱨᱤ ᱠᱷᱟᱨᱟᱯᱚᱜᱼᱟ ᱥᱮ? ᱦᱮᱸ᱾ ᱤᱧ ᱫᱚ ᱚᱱᱟᱛᱮ ᱱᱚᱜᱼᱚᱭ ᱟᱲᱟᱜ, ᱨᱚᱠᱚᱡ, ᱠᱟᱴᱠᱚᱢ ᱠᱚᱧ ᱡᱚᱢ ᱠᱚᱛᱮ ᱱᱚᱜᱼᱚᱭ ᱛᱮᱦᱮᱧ ᱦᱟᱹᱵᱤᱡ ᱢᱮᱫ ᱟᱹᱣᱨᱤ ᱠᱷᱟᱨᱟᱯᱚᱜ ᱛᱤᱧᱟᱹ ᱯᱟᱨᱟ᱾ ᱦᱳᱭ᱾ ᱟᱞᱮᱭᱟᱜ ᱯᱩᱨᱟᱹ ᱪᱚᱥᱢᱟ ᱞᱟᱜᱟᱣᱮᱱ ᱛᱟᱞᱮᱭᱟ ᱡᱷᱚᱛᱚ ᱦᱚᱲᱟᱜ, ᱠᱤᱱᱛᱩ ᱟᱭᱳ ᱜᱮ ᱢᱤᱫ ᱦᱚᱲ ᱡᱮ ᱠᱤ ᱮᱠᱷᱚᱱᱳ ᱯᱚᱨᱡᱚᱱᱛᱚ ᱢᱟᱱᱮ ᱪᱚᱥᱢᱟ ᱵᱟᱝ ᱞᱟᱜᱟᱣ ᱠᱟᱱ ᱛᱟᱭᱟ᱾ ᱧᱮᱞ ᱧᱟᱢ ᱜᱮᱭᱟᱢ? ᱦᱩᱸ᱾ ᱱᱚᱜᱼᱚᱭ ᱫᱚᱧ ᱧᱮᱧᱮᱞ ᱠᱟᱱ ᱫᱚ, ᱩᱱᱠᱩ ᱠᱟᱹᱴᱤᱡ ᱠᱟᱹᱴᱤᱡ ᱠᱩᱱᱰᱩᱧ ᱪᱟᱞᱟᱜ᱾ ᱥᱩᱭ ᱨᱮ, ᱦᱚᱯᱚᱱ ᱥᱩᱭ ᱨᱮ, ᱵᱩᱛᱟᱹᱢ ᱞᱟᱜᱟᱣ ᱥᱩᱭ ᱨᱤᱧ ᱛᱟᱵᱮᱫ ᱫᱚ᱾ ᱵᱟᱯᱨᱮ, ᱛᱟᱦᱞᱮ ᱟᱹᱰᱤ ᱥᱴᱨᱚᱝ ᱜᱮ ᱛᱟᱢᱟ ᱢᱮᱫ ᱫᱚ᱾ ᱦᱮᱸ᱾ ᱡᱷᱚᱛᱚ ᱵᱮᱱᱟᱣ ᱦᱩᱭ ᱠᱮᱜᱼᱟᱭ, ᱢᱟᱱᱮ ᱥᱟᱞᱟ ᱦᱩᱭ ᱠᱮᱜᱼᱟᱭ᱾ ᱤᱧ ᱫᱚ ᱵᱟᱹᱧ ᱫᱟᱹᱛᱟᱹᱱᱤ ᱠᱟᱱ ᱫᱚ ᱪᱟ᱾ ᱵᱤᱥᱠᱩᱴ ᱵᱟᱢ ᱡᱚᱢᱟ? ᱵᱤᱥᱠᱩᱴ ᱫᱚ ᱵᱟᱭ ᱡᱚᱢᱟ᱾ ᱫᱟᱜ ᱠᱟᱹᱡ ᱟᱲᱟᱜ ᱦᱚᱴᱚᱣᱟᱹᱧ ᱢᱮ, ᱚᱱᱟ ᱫᱟᱜ ᱫᱩᱞ ᱜᱤᱰᱤ ᱦᱚᱴᱚ ᱠᱟᱜ ᱛᱮ᱾ ᱢᱤᱫ ᱛᱚᱥᱞᱟ ᱫᱟᱜ ᱟᱲᱟᱜ ᱦᱚᱴᱚᱣᱟᱹᱧ ᱢᱮ, ᱩᱱᱠᱩ ᱠᱚᱧ ᱟᱹᱨᱩᱵ ᱠᱚᱣᱟ᱾ ᱟᱭᱳ ᱦᱚᱸ ᱪᱟ ᱮᱢ ᱦᱚᱴᱚ ᱠᱤᱫᱤᱧ, ᱟᱨ ᱱᱚᱜᱼᱚᱭ ᱤᱧ ᱦᱚᱸ ᱟᱹᱜᱩ ᱛᱟᱨᱟ ᱟᱠᱟᱫᱟᱹᱧ᱾ ᱟᱨ ᱧᱮᱞ ᱫᱟᱲᱮᱭᱟᱜ ᱠᱟᱱᱟ ᱯᱮ, ᱤᱧ ᱫᱚ ᱵᱤᱥᱠᱤᱴ ᱟᱹᱜᱩ ᱡᱚᱝ ᱠᱟᱹᱱᱟᱹᱧ᱾ ᱛᱚ ᱛᱮᱦᱮᱧ ᱢᱟᱱᱮ ᱱᱤᱛᱚᱜᱟᱜ ᱱᱟᱥᱛᱟ ᱱᱚᱣᱟ ᱜᱮ, ᱛᱟᱨᱯᱚᱨᱮ ᱮᱠᱮᱵᱟᱨᱮ ᱛᱩᱯᱩ ᱠᱟᱛᱮ ᱮᱠᱮᱵᱟᱨᱮ ᱛᱤᱠᱤᱱ ᱨᱮ ᱫᱟᱠᱟ ᱡᱚᱢᱟᱹᱧ ᱱᱟᱦᱟᱜ᱾ ᱟᱨ ᱵᱨᱮᱠᱯᱷᱟᱥᱴ ᱛᱟᱞᱟᱨᱮ ᱪᱮᱫ ᱫᱚ ᱵᱟᱝ ᱠᱚᱨᱟᱣ ᱦᱩᱭᱩᱜᱼᱟ, ᱚᱱᱟ ᱠᱷᱟᱹᱛᱤᱨ ᱵᱤᱥᱠᱩᱴ ᱠᱚ ᱟᱹᱜᱩ ᱡᱚᱝ ᱠᱟᱹᱱᱟᱹᱧ᱾ ᱟᱨ ᱱᱤᱛᱚᱜ ᱪᱟ ᱞᱚᱜᱚᱱ ᱞᱚᱜᱚᱱ ᱧᱩ ᱞᱮᱜᱤᱧ, ᱪᱟ ᱧᱩ ᱠᱟᱛᱮ ᱛᱩᱯᱩᱱᱟᱹᱧ ᱱᱟᱦᱟᱜ, ᱛᱩᱯᱩ ᱵᱟᱲᱟ ᱠᱟᱛᱮ ᱛᱟᱨᱯᱚᱨ ᱠᱟᱹᱴᱤᱡ ᱯᱩᱡᱟᱹ ᱵᱟᱲᱟ ᱠᱟᱛᱮ ᱛᱟᱨᱯᱚᱨᱮ ᱟᱵᱟᱨ ᱪᱚᱸᱫᱟ ᱵᱟᱥᱟᱝ ᱠᱚ ᱵᱟᱹᱭᱥᱟᱹᱣ ᱦᱩᱭᱩᱜᱼᱟ ᱱᱟᱦᱟᱜ᱾ ᱟᱨ ᱛᱮᱦᱮᱧ ᱜᱮ ᱢᱟᱹᱱᱤ ᱛᱟᱠᱚ ᱦᱤᱡᱩᱜ ᱟᱠᱚ ᱱᱟᱦᱟᱜ, ᱟᱨ ᱥᱳᱱᱟ ᱦᱚᱸ ᱦᱮᱡ ᱨᱮᱱᱟᱜ ᱠᱟᱛᱷᱟ ᱢᱮᱱᱟᱜᱼᱟ᱾ ᱥᱳᱱᱟ ᱫᱚ ᱠᱳᱱᱳ ᱴᱷᱤᱠ ᱵᱟᱹᱱᱩᱜᱼᱟ, ᱛᱮᱦᱮᱧ ᱦᱚᱸ ᱦᱮᱡ ᱫᱟᱲᱮᱭᱟᱜᱼᱟᱭ, ᱵᱟᱠᱷᱟᱱ ᱜᱟᱯᱟ ᱥᱮᱛᱟᱜ ᱨᱮ ᱦᱮᱡ ᱫᱟᱲᱮᱭᱟᱜᱼᱟᱭ᱾ ᱢᱮᱱᱠᱷᱟᱱ ᱢᱟᱹᱱᱤ ᱛᱟᱠᱚᱣᱟᱜ ᱫᱚ ᱛᱮᱦᱮᱧ ᱦᱮᱡ ᱨᱮᱱᱟᱜ ᱠᱟᱛᱷᱟ ᱢᱮᱱᱟᱜᱼᱟ᱾ ᱛᱚ ᱱᱤᱛᱚᱜ ᱡᱮ ᱥᱩᱱᱥᱟᱱ ᱵᱩᱡᱷᱟᱹᱜ ᱠᱟᱱ ᱛᱟᱦᱮᱸᱫ, ᱵᱟᱨ ᱦᱚᱲ ᱜᱮ ᱛᱟᱦᱮᱸ ᱞᱮᱱᱟᱞᱤᱧ᱾ ᱛᱚ ᱱᱤᱛᱚᱜ ᱩᱱᱠᱩ ᱜᱤᱫᱽᱨᱟᱹ ᱠᱚ ᱦᱮᱡ ᱞᱮᱠᱷᱟᱱ ᱫᱚ ᱟᱵᱚ ᱚᱲᱟᱜ ᱠᱚ ᱯᱩᱨᱟᱹ ᱱᱤᱛᱚᱜ ᱯᱮᱨᱮᱡ ᱯᱮᱨᱮᱡ ᱵᱩᱡᱷᱟᱹᱜᱼᱟ ᱱᱟᱦᱟᱜ᱾ ᱞᱚᱜᱚᱱ ᱞᱚᱜᱚᱱ ᱡᱚᱢ ᱞᱮᱜᱤᱧ, ᱡᱚᱢ ᱵᱟᱲᱟ ᱠᱟᱛᱮ ᱛᱩᱯᱩ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ ᱟᱯᱮ ᱥᱟᱶᱛᱮ ᱨᱚᱯᱚᱲ ᱞᱟᱹᱜᱤᱫ᱾ ᱛᱚ ᱯᱷᱟᱭᱱᱟᱞᱤ ᱛᱩᱯᱩ ᱵᱟᱲᱟ ᱠᱟᱛᱮ, ᱯᱷᱨᱮᱥ ᱵᱟᱲᱟ ᱠᱟᱛᱮ, ᱪᱚᱸᱫᱟ ᱵᱟᱥᱟᱝ ᱦᱚᱸ ᱠᱚᱢᱯᱞᱤᱴ ᱩᱛᱟᱹᱨ ᱟᱠᱟᱫᱟᱹᱧ᱾ ᱛᱚ ᱪᱚᱸᱫᱟ ᱵᱟᱥᱟᱝ ᱠᱟᱛᱮ ᱱᱚᱜᱼᱚᱭ ᱱᱤᱛᱚᱜ ᱦᱤᱡᱩᱜ ᱠᱟᱹᱱᱟᱹᱧ ᱞᱩᱜᱽᱲᱤ ᱛᱟᱥᱮ᱾ ᱞᱩᱜᱽᱲᱤ ᱛᱟᱥᱮᱭᱟᱹᱧ, ᱮᱱᱟᱝ ᱠᱷᱚᱱ ᱦᱤᱡᱩᱜ ᱟᱹᱧ, ᱦᱤᱡᱩᱜ ᱟᱹᱧ, ᱦᱤᱡᱩᱜ ᱟᱹᱧ, ᱢᱮᱱᱠᱷᱟᱱ ᱚᱠᱛᱚ ᱜᱮ ᱵᱟᱝ ᱧᱟᱢᱮᱫ ᱛᱟᱦᱮᱱᱤᱧ᱾ ᱢᱮᱱᱠᱷᱟᱱ ᱡᱷᱚᱛᱚ ᱠᱟᱹᱢᱤ ᱠᱚ ᱪᱟᱵᱟ ᱵᱟᱲᱟ ᱠᱟᱹᱧ, ᱱᱤᱛᱚᱜ ᱱᱚᱣᱟ ᱛᱟᱥᱮᱭᱟᱹᱧ, ᱪᱟᱞᱟᱣ ᱠᱟᱛᱮ ᱡᱚᱢᱟᱹᱧ, ᱛᱟᱨᱯᱚᱨᱮ ᱜᱮ ᱠᱟᱹᱢᱤ ᱪᱟᱵᱟ, ᱟᱨ ᱪᱮᱫ ᱫᱚ ᱵᱟᱝᱟ᱾ ᱟᱨ ᱦᱳᱭ, ᱚᱠᱟᱨᱮ ᱛᱟᱥᱮᱭᱟᱹᱧ ᱫᱮᱠᱷᱟᱭᱮᱫ ᱯᱮᱭᱟᱹᱧ, ᱧᱮᱞ ᱛᱟᱵᱚᱱ ᱯᱮ᱾ ᱯᱩᱨᱟᱹ ᱡᱟᱹᱨᱥᱤ, ᱡᱟᱹᱨᱥᱤ, ᱡᱟᱹᱨᱥᱤ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱯᱩᱨᱟᱹ ᱫᱟᱫᱟ ᱛᱟᱥᱮ ᱦᱚᱴᱚ ᱟᱠᱟᱫ᱾ ᱦᱚᱞᱟ ᱦᱮᱡ ᱠᱟᱛᱮ ᱡᱷᱚᱛᱚ ᱥᱟᱯᱷᱟ ᱦᱚᱴᱚ ᱟᱠᱟᱫ᱾ ᱢᱟᱱᱮ ᱫᱟᱫᱟ ᱛᱟᱠᱚᱣᱟᱜ ᱴᱤᱢ ᱢᱮᱱᱟᱜ ᱛᱟᱠᱚᱣᱟ ᱥᱮ, ᱛᱚ ᱩᱱᱠᱩᱣᱟᱜ ᱠᱷᱮᱞᱟ ᱨᱮᱱᱟᱜ ᱡᱮ ᱡᱟᱹᱨᱥᱤ ᱠᱚ, ᱯᱷᱩᱴᱵᱚᱞ ᱠᱷᱮᱞᱟ ᱨᱮᱱᱟᱜ, ᱛᱚ ᱚᱱᱟ ᱠᱚᱜᱮ ᱥᱟᱯᱷᱟ ᱵᱟᱲᱟ ᱠᱟᱛᱮ ᱛᱟᱥᱮ ᱦᱚᱴᱚ ᱠᱟᱜ᱾ ᱦᱚᱞᱟ ᱠᱷᱚᱱ ᱛᱟᱥᱮ ᱠᱟᱱᱟ, ᱮᱠᱷᱚᱱᱳ ᱯᱚᱨᱡᱚᱱᱛᱚ ᱵᱟᱭ ᱦᱟᱹᱨ ᱟᱠᱟᱫ᱾ ᱟᱨ ᱤᱧ ᱢᱟ ᱵᱟᱝ ᱦᱟᱹᱨ ᱫᱟᱲᱮᱭᱟᱜ ᱤᱧ, ᱫᱟᱫᱟᱜ ᱡᱤᱱᱤᱥ ᱠᱟᱱᱟ᱾ ᱛᱚ ᱪᱚᱞᱚ ᱤᱧ ᱯᱷᱟᱴᱟᱯᱷᱟᱴ ᱤᱧ ᱛᱟᱥᱮ ᱞᱮᱜᱤᱧ, ᱛᱟᱨᱯᱚᱨ ᱟᱵᱟᱨ ᱨᱚᱯᱚᱲ ᱠᱟᱹᱱᱟᱹᱧ ᱱᱟᱦᱟᱜ ᱟᱯᱮ ᱥᱟᱶᱛᱮ᱾ ᱯᱷᱟᱭᱱᱟᱞᱤ ᱛᱟᱥᱮ ᱵᱟᱲᱟ ᱠᱚ ᱠᱚᱢᱯᱞᱤᱴ ᱮᱱ ᱛᱤᱧᱟ᱾ ᱱᱤᱛᱚᱜ ᱥᱮᱱᱚᱜ ᱟᱹᱧ ᱱᱟᱦᱟᱜ ᱨᱩᱢ ᱛᱮ, ᱥᱮᱱ ᱠᱟᱛᱮ ᱠᱟᱹᱴᱤᱡ ᱡᱚᱢᱟᱹᱧ ᱱᱟᱦᱟᱜ᱾ ᱦᱮᱱᱟᱝ ᱠᱷᱚᱱ ᱪᱮᱫ ᱫᱚ ᱵᱟᱝ ᱡᱚᱢ ᱟᱠᱟᱫᱟᱹᱧ, ᱥᱮᱭ ᱦᱮᱱᱟᱝ ᱨᱮ ᱪᱟ ᱵᱤᱥᱠᱤᱴ ᱜᱮ ᱡᱚᱢ ᱞᱮᱜ ᱟᱹᱧ᱾ ᱛᱚ ᱱᱤᱛᱚᱜ ᱠᱟᱹᱴᱤᱡ ᱪᱩᱞᱩᱝ ᱫᱟᱠᱟ ᱡᱚᱢᱟᱹᱧ ᱱᱟᱦᱟᱜ, ᱛᱟᱨᱯᱚᱨ ᱠᱟᱹᱴᱤᱡ ᱨᱮᱥᱴ ᱦᱟᱛᱟᱣ ᱦᱩᱭᱩᱜᱼᱟ, ᱛᱟᱨᱯᱚᱨ ᱧᱮᱞ ᱦᱩᱭᱩᱜᱼᱟ ᱪᱮᱫ ᱠᱚ ᱠᱚᱨᱟᱜ ᱤᱧ ᱵᱟᱝ ᱠᱚᱨᱟᱜ ᱤᱧ᱾ ᱟᱨ ᱢᱟᱹᱱᱤ ᱛᱟᱠᱚ ᱦᱮᱡ ᱨᱮᱱᱟᱜ ᱠᱟᱛᱷᱟ ᱛᱟᱦᱮᱸ ᱞᱮᱱᱟ ᱛᱟᱨᱟᱥᱤᱧ ᱵᱮᱲᱟ, ᱢᱮᱱᱠᱷᱟᱱ ᱢᱟᱱᱮ ᱱᱤᱛᱚᱜ ᱛᱤᱠᱤᱱ ᱵᱮᱲᱟ, ᱢᱮᱱᱠᱷᱟᱱ ᱩᱱᱠᱩ ᱫᱚ ᱦᱤᱡᱩᱜ ᱟᱠᱚ ᱱᱟᱦᱟᱜ ᱟᱹᱭᱩᱵ ᱛᱮ, ᱢᱟᱱᱮ ᱞᱮᱴᱚᱜ ᱛᱟᱠᱚᱣᱟ᱾ ᱛᱚ ᱦᱮᱡ ᱞᱮᱠᱷᱟᱱ ᱧᱮᱞ ᱫᱟᱲᱮᱭᱟᱜ ᱯᱮ ᱱᱟᱦᱟᱜ᱾ ᱛᱚ ᱪᱚᱞᱚ ᱨᱩᱢ ᱛᱮ ᱥᱮᱱ ᱞᱮᱜᱤᱧ᱾ ᱪᱷᱟᱫᱽ ᱠᱷᱚᱱᱟᱜ ᱨᱩᱣᱟᱹᱲ ᱵᱟᱲᱟ ᱠᱟᱛᱮ ᱱᱤᱛᱚᱜ ᱡᱚᱢ ᱫᱩᱲᱩᱵ ᱦᱩᱭ ᱠᱟᱱᱟᱹᱧ᱾ ᱟᱨ ᱚᱱᱟ ᱦᱚᱸ ᱥᱮᱭᱟᱨ ᱯᱮᱭᱟᱹᱧ ᱪᱮᱫ ᱡᱚᱢᱮᱜ ᱤᱧ᱾ ᱦᱮᱱᱟᱝ ᱢᱟ ᱫᱮᱠᱷᱟ ᱞᱮᱫ ᱯᱮᱭᱟᱹᱧ ᱟᱭᱳ ᱨᱚᱠᱚᱡ ᱪᱷᱟᱲᱟᱭᱮᱫ ᱛᱟᱦᱮᱱᱮ, ᱛᱚ ᱛᱮᱦᱮᱧ ᱟᱹᱰᱤ ᱪᱚᱨᱚᱠ ᱢᱤᱫᱴᱟᱝ ᱩᱛᱩ ᱵᱮᱱᱟᱣ ᱟᱠᱟᱫ, ᱯᱩᱨᱟᱹᱭ ᱟᱲᱟᱜ, ᱨᱚᱠᱚᱡ, ᱛᱟᱨᱯᱚᱨ ᱟᱨᱚ ᱪᱮᱫ ᱠᱚ ᱟᱲᱟᱜ ᱢᱮᱥᱟ ᱟᱠᱟᱫ, ᱛᱟᱨᱯᱚᱨ ᱠᱟᱭᱨᱟ ᱢᱟᱡᱟ ᱢᱮᱥᱟ ᱠᱟᱛᱮ ᱵᱮᱱᱟᱣ ᱟᱠᱟᱫ, ᱟᱹᱰᱤ ᱪᱚᱨᱚᱠ ᱧᱮᱞᱚᱜ ᱠᱟᱱᱟ᱾ ᱢᱟᱱᱮ ᱟᱹᱰᱤ ᱪᱚᱨᱚᱠ ᱥᱤᱵᱤᱞ ᱠᱟᱱᱟ᱾ ᱛᱚ ᱱᱚᱜᱼᱚᱭ ᱱᱚᱣᱟ ᱩᱛᱩᱴᱟ ᱟᱭᱳ ᱵᱮᱱᱟᱣ ᱞᱮᱜᱼᱟᱭ, ᱟᱨ ᱱᱚᱣᱟ ᱫᱚ ᱰᱟᱞᱢᱟ᱾ ᱛᱚ ᱛᱮᱦᱮᱧᱟᱜ ᱢᱮᱱᱩ ᱫᱚ ᱦᱩᱭᱩᱜ ᱠᱟᱱᱟ ᱰᱟᱞᱢᱟ, ᱟᱲᱟᱜ ᱵᱷᱟᱡᱟ, ᱨᱚᱠᱚᱡ ᱥᱟᱞᱟᱫ ᱟᱨ ᱫᱟᱠᱟ᱾ ᱛᱚ ᱞᱚᱜᱚᱱ ᱞᱚᱜᱚᱱ ᱡᱚᱢ ᱞᱮᱜᱤᱧ, ᱡᱚᱢ ᱠᱟᱛᱮ ᱛᱟᱨᱯᱚᱨ ᱟᱵᱟᱨ ᱦᱤᱡᱩᱜ ᱠᱟᱹᱱᱟᱹᱧ ᱦᱟᱸᱜ᱾ ᱡᱚᱢ ᱵᱟᱲᱟ ᱠᱟᱛᱮ ᱠᱟᱹᱴᱤᱡ ᱪᱩᱞᱩᱝ ᱡᱮ ᱨᱮᱥᱴ ᱦᱟᱛᱟᱣᱟᱹᱧ, ᱚᱱᱟ ᱨᱮᱱᱟᱜ ᱠᱳᱱᱳ ᱩᱯᱟᱭ ᱵᱟᱹᱱᱩᱜᱼᱟ᱾ ᱧᱮᱞ ᱛᱟᱵᱚᱱ ᱯᱮ, ᱢᱤᱫᱴᱮᱱ ᱡᱤᱱᱤᱥ ᱫᱮᱠᱷᱟᱭᱮᱫ ᱯᱮᱭᱟᱹᱧ᱾ ᱱᱚᱰᱮ ᱜᱮ ᱢᱮᱱᱟᱭᱟ᱾ ᱱᱚᱜᱼᱚᱭ᱾ ᱧᱮᱞ ᱫᱟᱲᱮᱭᱟᱜ ᱠᱟᱱᱟ ᱯᱮ? ᱚᱱᱮ, ᱚᱱᱮ᱾ ᱯᱩᱨᱟᱹ ᱱᱚᱣᱟ ᱯᱟᱸᱪᱤᱨ ᱨᱮ᱾ ᱦᱩᱥ, ᱦᱩᱥ᱾ ᱦᱤ, ᱦᱤ᱾ ᱱᱚᱰᱮ ᱜᱮ ᱢᱮᱱᱟᱭᱟ ᱢᱤᱫᱴᱮᱱ, ᱧᱮᱞᱚᱜ ᱠᱟᱱᱟ ᱥᱮ ᱵᱟᱝᱟ? ᱱᱚᱜᱼᱚᱭ, ᱱᱚᱜᱼᱚᱭ, ᱱᱚᱜᱼᱚᱭ᱾ ᱦᱟᱯᱮ, ᱦᱟᱯᱮ᱾ ᱦᱟᱱᱮ, ᱦᱟᱱᱮ, ᱦᱟᱱᱮ᱾ ᱪᱟᱞᱟᱣ ᱮᱱᱟ ᱜᱚ? ᱚᱠᱟᱨᱮ ᱪᱟᱞᱟᱜ ᱠᱟᱱ ᱪᱷᱟᱯᱟ ᱪᱮᱛᱟᱱ ᱨᱮ ᱦᱟᱹᱱᱠᱩ? ᱡᱚᱛᱚ ᱞᱤᱧ ᱞᱟᱜᱟ ᱧᱚᱜ ᱨᱟᱠᱟᱵ ᱟᱠᱟᱫ ᱠᱚᱣᱟ᱾ ᱩᱠᱩᱨᱤᱡ? ᱱᱩᱠᱩ ᱱᱟᱜ ᱛᱮ ᱡᱚᱛᱚ ᱞᱤᱧ ᱞᱟᱜᱟ ᱟᱹᱜᱩ᱾ ᱪᱷᱟᱫᱽ ᱪᱮᱛᱟᱱ ᱨᱮ ᱱᱤᱛᱚᱜ ᱪᱟᱞᱟᱣ ᱠᱟᱱᱟ ᱠᱚ᱾ ᱦᱟᱱᱮ, ᱟᱹᱞᱤᱧᱟᱜ ᱚᱱᱟ ᱨᱩᱢ ᱨᱮ, ᱚᱱᱟ ᱡᱟᱱᱞᱟ ᱴᱷᱮᱱ ᱫᱩᱲᱩᱵ ᱟᱠᱟᱱᱟ᱾ ᱦᱟᱱᱟ ᱫᱟᱨᱮ ᱨᱮ ᱢᱮᱱᱟᱜᱼᱟ, ᱡᱚᱡᱚ ᱫᱟᱨᱮ ᱨᱮ᱾ ᱩᱱᱠᱩ ᱱᱚᱰᱮ ᱠᱚ ᱪᱚᱜᱟ ᱯᱮᱨᱮᱡ ᱟᱠᱟᱱᱟ, ᱦᱟᱹᱠᱩ ᱱᱟᱛᱮ ᱨᱮᱠᱚ ᱪᱚᱜᱟ ᱯᱮᱨᱮᱡ ᱟᱠᱟᱱᱟ᱾ ᱚᱠᱟᱭ ᱱᱟᱠᱚ? ᱢᱮᱱᱟᱜ ᱠᱚᱣᱟ ᱥᱮ? ᱨᱚ, ᱨᱚ, ᱨᱚ᱾ ᱦᱮᱭ, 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 ᱦᱮᱭ᱾ ᱦᱮᱭ, ᱜᱚᱞᱟ᱾ ᱦᱮᱭ, ᱜᱚᱞᱟ᱾ ᱦᱮᱭ, ᱜᱚᱞᱟ᱾ ᱨᱚ, ᱨᱚ, ᱨᱚ᱾ ᱱᱚᱝᱠᱟ ᱵᱟᱠᱷᱟᱱ ᱵᱟᱠᱚ ᱵᱚᱛᱚᱨᱚᱜ ᱠᱟᱱᱟ ᱫᱚ᱾ ᱱᱚᱜᱼᱚ ᱱᱚᱝᱠᱟ᱾ ᱨᱚ, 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 ᱨᱚ᱾ ᱟᱭᱳ᱾ ᱨᱚ, ᱨᱚ, ᱨᱚ᱾ ᱦᱮᱭ ᱨᱚ, ᱦᱮᱭ ᱨᱚ᱾ ᱦᱮᱸ? ᱯᱩᱨᱟᱹ ᱚᱸᱰᱮ ᱜᱮ᱾ ᱚᱠᱟ ᱞᱮᱠᱟ ᱠᱚ ᱮᱨᱮᱲᱮᱜᱼᱟ, ᱧᱮᱞᱮᱫ ᱠᱚᱣᱟ᱾ ᱟᱦᱟ, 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 ᱟᱦᱟ᱾ ᱫᱟᱹᱲ ᱠᱮᱜᱼᱟ ᱠᱚ᱾ ᱟᱨᱦᱚᱸ ᱢᱮᱱᱟᱜ ᱠᱚᱜᱮ, ᱛᱟᱲᱟᱜ ᱠᱟᱱᱟ ᱠᱚ ᱪᱷᱟᱛᱚ ᱪᱮᱫ ᱪᱚ᱾ ᱦᱮᱭ, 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 ᱩᱠᱩ ᱠᱟᱛᱮ ᱠᱚ ᱛᱟᱦᱮᱱᱟ᱾ ᱟᱨ ᱵᱟᱯ ᱨᱮ᱾ ᱚᱱᱛᱮ ᱨᱩᱣᱟᱹᱲ ᱟᱠᱟᱱ ᱦᱟᱱᱛᱮ ᱠᱚ ᱪᱟᱞᱟᱜᱼᱟ᱾ ᱱᱚᱣᱟ ᱫᱚ ᱪᱮᱫ ᱞᱟᱹᱭᱮᱜᱼᱟ ᱯᱮ? ᱦᱳᱭ ᱜᱮᱞᱟ᱾ ᱪᱟᱞᱟᱣ ᱱᱟᱠᱚ, ᱪᱟᱞᱟᱣ ᱱᱟᱠᱚ, ᱩᱱᱠᱩ, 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 ᱩᱱᱠᱩ᱾ ᱚ, ᱡᱷᱚᱛᱚ ᱦᱚᱲ ᱚᱱᱠᱟ ᱜᱮ ᱞᱟᱹᱭᱮᱜᱼᱟ ᱠᱚ ᱛᱚ᱾ ᱚ, ᱱᱤᱛᱚᱜ ᱫᱚ ᱚᱱᱟ ᱫᱟᱨᱮ ᱠᱚ ᱥᱮᱱ, ᱚᱱᱟ ᱢᱟᱫ ᱫᱟᱨᱮ ᱠᱚ ᱥᱮᱱ ᱵᱷᱤᱛᱨᱤ ᱨᱮᱜᱮ ᱢᱮᱱᱟᱜ ᱠᱚᱣᱟ, ᱯᱮᱭᱟ ᱯᱩᱱᱭᱟ ᱜᱟᱱ᱾ ᱟᱨ ᱵᱟᱫ ᱵᱟᱹᱠᱤ ᱫᱚ ᱛᱟᱦᱮᱸ ᱞᱮᱱᱟ᱾ ᱟᱨ ᱱᱚᱰᱮ ᱧᱮᱞ ᱛᱟᱵᱚᱱ ᱯᱮ, ᱯᱩᱨᱟᱹ ᱚᱸᱰᱮ ᱢᱤᱫᱴᱮᱱ ᱰᱤᱰᱷᱟᱹᱨᱤ ᱫᱟᱨᱮ ᱢᱮᱱᱟᱜᱼᱟ, ᱚᱱᱟ ᱰᱤᱰᱷᱟᱹᱨᱤ ᱥᱟᱠᱟᱢ ᱜᱮ ᱡᱚᱢᱮᱫ ᱛᱟᱦᱮᱱᱟᱠᱚ, ᱟᱨ ᱱᱚᱰᱮ ᱯᱩᱨᱟᱹ ᱥᱟᱠᱟᱢ ᱥᱟᱠᱟᱢ ᱧᱩᱨ ᱟᱠᱟᱜᱼᱟ ᱠᱚ᱾ ᱟᱨᱚ ᱦᱤᱡᱩᱜ ᱟᱠᱚ ᱱᱟᱦᱟᱜ᱾ Hello, hello, handshake. Hello, ᱢᱚᱦᱟᱨᱟᱡᱽ, ᱪᱮᱫ ᱪᱤᱠᱟᱹᱭᱮᱫ ᱟᱢ ᱚᱸᱰᱮ? ᱦᱤᱡᱩᱜ᱾ ᱫᱟᱹᱲ ᱠᱮᱜᱼᱟᱭ, ᱫᱟᱹᱲ ᱠᱮᱜᱼᱟᱭ᱾ ᱟᱨ ᱟᱞᱚᱯᱮ ᱞᱟᱹᱭᱟ, ᱱᱩᱠᱩ ᱦᱟᱹᱲᱩᱣᱟᱜ ᱡᱟᱞᱟᱛᱮ ᱠᱟᱹᱴᱤᱡ ᱪᱩᱞᱩᱝ ᱨᱮᱥᱴ ᱦᱚᱸ ᱵᱟᱝ ᱫᱟᱲᱮ ᱞᱮᱭ᱾ ᱱᱚᱣᱟ ᱯᱩᱨᱟᱹ ᱡᱟᱱᱞᱟ ᱫᱷᱟᱨᱮ ᱨᱮ ᱦᱮᱡ ᱠᱟᱛᱮ ᱜᱮ ᱴᱷᱚᱠᱚᱨ ᱴᱷᱚᱠᱚᱨᱮᱜᱼᱟ ᱠᱚ, ᱵᱟᱝᱠᱷᱟᱱ ᱚᱸᱰᱮ ᱢᱟᱱᱮ ᱥᱟᱣᱩᱱᱰ ᱮᱜᱼᱟ ᱠᱚ᱾ ᱛᱟᱨᱯᱚᱨ ᱢᱟ ᱧᱮᱞ ᱠᱮᱜᱼᱟ ᱯᱮ, ᱞᱟᱜᱟ ᱞᱟᱜᱟ ᱛᱮ ᱯᱩᱨᱟᱹ ᱞᱟᱸᱜᱟ ᱪᱟᱵᱟᱭᱮᱱᱟᱞᱮ, ᱡᱷᱚᱛᱚ ᱦᱚᱲ ᱛᱮ ᱞᱟᱜᱟ ᱠᱮᱜᱼᱟ ᱠᱚ᱾ ᱟᱨ ᱨᱟᱪᱟ ᱠᱚ ᱡᱚᱜ ᱵᱟᱲᱟ ᱠᱚ ᱠᱚᱢᱯᱞᱤᱴ ᱦᱩᱭ ᱠᱟᱜ ᱟᱹᱧ᱾ ᱟᱨ ᱱᱤᱛᱚᱜ ᱠᱟᱹᱴᱤᱡ ᱪᱩᱞᱩᱝ ᱱᱚᱜᱼᱚᱭ ᱧᱮᱞ ᱫᱟᱲᱮᱭᱟᱜ ᱠᱟᱱᱟ ᱯᱮ, ORS, ᱠᱟᱹᱴᱤᱡ ORS ᱧᱩᱭᱮᱫ ᱟᱹᱧ᱾ ORS ᱠᱚ ᱧᱩ ᱵᱟᱲᱟ ᱠᱟᱛᱮ ᱠᱟᱹᱴᱤᱡ ᱪᱩᱞᱩᱝ ᱯᱷᱨᱮᱥᱚᱜ ᱟᱹᱧ ᱱᱟ᱾ ᱜᱤᱛᱤᱡ ᱞᱮᱱᱟᱹᱧ ᱛᱚ, ᱜᱤᱛᱤᱡ ᱠᱷᱚᱱ ᱵᱮᱨᱮᱫ ᱠᱟᱛᱮ ᱱᱟᱹᱠᱤᱡ ᱠᱚ ᱵᱟᱝ ᱱᱟᱹᱠᱤᱡ ᱟᱠᱟᱱᱟᱹᱧ, ᱯᱷᱨᱮᱥ ᱦᱚᱸ ᱟᱹᱣᱨᱤ ᱯᱷᱨᱮᱥ ᱦᱩᱭ᱾ ᱩᱱᱠᱩ ᱦᱟᱹᱬᱩ ᱢᱟᱱᱮ ᱯᱤᱪᱷᱮ ᱨᱮ ᱫᱟᱹᱲ ᱫᱟᱹᱲ ᱛᱮ ᱯᱷᱨᱮᱥ ᱦᱚᱸ ᱵᱟᱝ ᱯᱷᱨᱮᱥ ᱟᱠᱟᱱᱟᱹᱧ᱾ ᱛᱚ ᱟᱜᱮ ᱱᱚᱣᱟ ᱧᱩ ᱪᱟᱵᱟ ᱞᱮᱜᱤᱧ, ᱛᱟᱨᱯᱚᱨ ᱯᱷᱨᱮᱥ ᱞᱮᱜᱤᱧ᱾ ᱟᱨ ᱥᱳᱱᱟ ᱱᱤᱛᱚᱜ ᱜᱮ ᱠᱚᱞ ᱞᱮᱫᱟᱭ, ᱦᱤᱡᱩᱜ ᱠᱟᱱᱟ ᱠᱤᱱ ᱱᱟᱦᱟᱜ᱾ ᱛᱚ ᱥᱳᱱᱟ ᱦᱮᱡ ᱞᱮᱠᱷᱟᱱ ᱛᱟᱨᱯᱚᱨ ᱟᱵᱟᱨ ᱫᱮᱠᱷᱟ ᱦᱩᱭᱩᱜᱼᱟ ᱱᱟᱦᱟᱜ᱾ ᱟᱨ ᱢᱟᱹᱱᱤ ᱛᱟᱠᱚ ᱦᱤᱡᱩᱜᱼᱟ ᱮᱠᱷᱚᱱᱳ, ᱩᱱᱠᱩ ᱫᱚ ᱧᱤᱫᱟᱹ, ᱢᱟᱱᱮ ᱞᱮᱴᱚᱜ ᱟᱠᱚ ᱱᱟᱦᱟᱜ᱾ ᱟᱨ ᱥᱳᱱᱟ ᱟᱨ ᱥᱳᱱᱚ, ᱢᱟᱱᱮ ᱢᱟᱨᱟᱝ ᱵᱷᱟᱜᱽᱱᱟᱧ ᱠᱚᱲᱟ ᱚᱠᱚᱭ, ᱩᱱᱤ ᱫᱚ, ᱢᱟᱱᱮ ᱩᱱᱠᱤᱱ ᱵᱟᱨ ᱦᱚᱲ ᱦᱤᱡᱩᱜ ᱠᱟᱱᱟ ᱠᱤᱱ ᱱᱟᱦᱟᱜ᱾ ᱦᱮᱡ ᱞᱮᱠᱷᱟᱱ ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ᱾ ᱤᱧ ᱢᱟ ᱟᱛᱳ ᱨᱮᱜᱮ ᱢᱮᱱᱟᱹᱧ, ᱟᱨ ᱯᱷᱟᱨᱥᱴ ᱴᱟᱭᱤᱢ ᱟᱛᱳ ᱨᱮ ᱢᱤᱫᱴᱟᱝ ᱯᱟᱨᱥᱮᱞ ᱚᱨᱰᱟᱨ ᱞᱮᱭ, ᱛᱚ ᱦᱮᱡ ᱠᱟᱱᱟ, ᱧᱮᱞ ᱞᱮᱜᱤᱧ ᱴᱷᱤᱠ ᱴᱷᱟᱠ ᱯᱨᱚᱰᱟᱠᱴ ᱢᱮᱱᱟᱜᱼᱟ ᱥᱮ ᱵᱟᱝᱟ᱾ ᱢᱤᱥᱳ ᱠᱷᱚᱱ ᱚᱨᱰᱟᱨ ᱞᱮᱭ, ᱧᱮᱞ ᱞᱮᱜᱤᱧ᱾ ᱛᱷᱟᱹᱨᱤ ᱠᱚᱢ ᱠᱟᱴᱨᱟᱣᱟ᱾ ᱛᱚ ᱱᱚᱜᱼᱚᱭ᱾ ᱥᱩᱛᱟᱹᱢ ᱥᱟᱹᱲᱤ᱾ ᱱᱚᱣᱟ ᱫᱚ ᱵᱞᱟᱣᱩᱡᱽ ᱯᱤᱥ᱾ ᱱᱚᱝᱠᱟ᱾ ᱥᱟᱵ ᱢᱮ᱾ ᱦᱟᱞᱠᱟ ᱜᱮ᱾ ᱦᱟᱞᱠᱟ ᱜᱮ᱾ ᱞᱟᱹᱵᱤᱫ ᱜᱮᱭᱟ ᱥᱟᱹᱲᱤ, ᱵᱟᱝ ᱠᱟᱜᱟᱲ ᱠᱚᱠᱚᱲᱟ᱾ ᱥᱩᱛᱟᱹᱢ ᱥᱟᱹᱲᱤ? ᱴᱷᱤᱠ ᱜᱮ ᱢᱮᱱᱟᱜᱼᱟ, ᱴᱷᱤᱠ᱾ ᱜᱮᱫ ᱛᱚᱨᱟᱭᱮᱫ ᱠᱚ᱾ ᱜᱮᱫ ᱫᱚ ᱚᱸᱰᱮ ᱫᱚ ᱚᱠᱟᱨᱮ, ᱚᱸᱰᱮ ᱫᱚ ᱚᱸᱰᱮ ᱜᱮᱫ ᱟᱢᱟ ᱠᱚ᱾ ᱪᱮᱫ ᱦᱟᱹᱠᱩ ᱟᱹᱜᱩ ᱠᱟᱜ ᱵᱤᱱ? ᱱᱚᱣᱟ ᱫᱚ ᱵᱷᱳᱞᱟ ᱦᱟᱹᱠᱩ᱾ ᱦᱮᱸ? ᱵᱷᱳᱞᱟ ᱦᱟᱹᱠᱩ᱾ ᱵᱷᱳᱞᱟ ᱦᱟᱹᱠᱩ? ᱞᱟᱛᱟᱨ ᱵᱟᱞᱟᱴᱟ ᱵᱷᱳᱞᱟ ᱛᱚ᱾ ᱪᱤᱞᱤ ᱵᱷᱳᱞᱟ ᱦᱟᱹᱠᱩ, ᱵᱷᱳᱞᱟ, ᱵᱷᱳᱞᱟ ᱦᱟᱹᱠᱩ᱾ ᱵᱷᱳᱞᱟ ᱦᱟᱹᱠᱩ᱾ ᱛᱚ ᱧᱮᱞ ᱛᱟᱵᱚᱱ ᱯᱮ, ᱚᱠᱚᱭ ᱠᱚ ᱦᱮᱡ ᱠᱟᱱᱟ ᱠᱚ, ᱯᱮᱲᱟ ᱦᱚᱲ᱾ ᱯᱮᱲᱟ ᱦᱚᱲ ᱥᱮᱴᱮᱨ ᱮᱱᱟ ᱠᱚ ᱫᱤᱣᱟᱞᱤ ᱞᱟᱹᱜᱤᱫ᱾ ᱞᱟᱹᱰᱩ ᱠᱚ ᱟᱹᱜᱩ ᱠᱟᱜ ᱠᱤᱱ᱾ ᱱᱩᱠᱩ ᱫᱚ ᱪᱤᱞᱤ, ᱯᱚᱸᱜᱟ ᱥᱮ? ᱯᱚᱸᱜᱟ ᱥᱮ ᱤᱭᱟᱹ ᱵᱟᱹᱪᱩᱜ ᱠᱚᱣᱟ, ᱯᱷᱤᱨᱠᱤ ᱵᱟᱹᱪᱩᱜ ᱠᱚᱣᱟ᱾ ᱧᱟᱢ ᱠᱟᱱᱟ ᱥᱮ? ᱱᱟᱣᱟ ᱯᱮᱲᱟ ᱱᱤᱛᱚᱜ ᱦᱤᱡᱩᱜ ᱠᱟᱱᱟ ᱠᱤᱱ᱾ ᱫᱤᱣᱟᱞᱤ ᱨᱮ ᱤᱱᱵᱷᱟᱭᱤᱴ ᱞᱮᱫᱼᱟ ᱞᱤᱧ᱾ ᱛᱚ ᱱᱤᱛᱚᱜ ᱥᱮᱴᱮᱨ ᱟᱠᱟᱱᱟ᱾ ᱚᱱᱟ ᱫᱚ ᱫᱤᱯᱚ᱾ ᱞᱟᱭᱤᱴ ᱫᱚ? ᱮᱴᱟᱜ ᱞᱟᱹᱰᱩ᱾ ᱟᱨ ᱟᱢ ᱞᱟᱹᱜᱤᱫ ᱯᱟᱹᱣᱨᱟᱹ᱾ ᱯᱟᱹᱣᱨᱟᱹ? ᱥᱟᱹᱨᱤ ᱥᱟᱹᱨᱤ? ᱚᱱᱟ ᱞᱟᱹᱜᱤᱫ ᱵᱷᱮᱡᱟ ᱦᱚᱴᱚ ᱠᱟᱜ ᱛᱤᱧ᱾